ᱥᱟᱱᱟᱢ ᱠᱚ ᱡᱚᱦᱟᱨ ᱜᱮ᱾ ᱛᱟᱦᱚᱞᱮ ᱛᱮᱦᱮᱧ ᱫᱚ ᱠᱩᱠᱞᱤ ᱨᱮᱱᱟᱜ ᱠᱤᱪᱷᱩ ᱞᱟᱹᱱᱟᱹᱭ ᱵᱚ ᱚᱞᱟ᱾ ᱱᱚᱣᱟ ᱫᱚ TCS primary ᱨᱮᱱᱟᱜ ᱞᱟᱹᱱᱟᱹᱭ ᱵᱚ ᱚᱞᱟ, ᱪᱮᱫᱚᱜ ᱟᱵᱚ, ᱵᱮᱱᱟᱣ ᱟᱵᱚ᱾ 1 ᱱᱚᱢᱵᱚᱨ ᱠᱩᱠᱞᱤ ᱦᱩᱭᱩᱜ ᱠᱟᱱᱟ, ᱟᱹᱲᱟᱹ ᱠᱚ ᱵᱮᱱᱟᱣ ᱢᱮ᱾ ᱚ, ᱟ, ᱤ, ᱩ, ᱮ, ᱳ, ᱪᱤᱠᱤᱛᱮ ᱵᱟᱨᱭᱟ ᱠᱟᱛᱮ 2 ᱠᱷᱚᱱ 5 ᱪᱤᱠᱤ ᱛᱮᱭᱟᱜ᱾ ᱮᱱᱠᱷᱟᱱ ᱪᱚᱞᱚ ᱴᱷᱤᱠ ᱜᱮᱭᱟ, ᱱᱚᱣᱟ ᱠᱚᱢᱟ ᱯᱟᱲᱦᱟᱣ ᱟᱠᱟᱫ ᱵᱚ, ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ ᱯᱷᱟᱨᱠᱟ, ᱚᱦᱚᱫ, ᱢᱩ ᱜᱟᱹᱦᱞᱟᱹ ᱛᱮ, ᱚᱦ ᱛᱮ, ᱚᱠᱟ ᱠᱚᱨᱮ ᱞᱟᱜᱟᱜᱼᱟ, ᱛᱤᱱᱟᱹᱜ ᱜᱟᱱ ᱣᱟᱨᱰ ᱠᱤᱪᱷᱩ ᱵᱚ ᱚᱞ ᱞᱮᱫ ᱛᱟᱦᱮᱱᱟ᱾ ᱟᱫᱚ ᱪᱚᱞᱚ ᱚᱱᱟ ᱠᱚ ᱪᱮᱫ ᱠᱟᱛᱮ ᱱᱚᱣᱟ ᱵᱚ ᱠᱤᱪᱷᱩ ᱵᱚ ᱧᱮᱞ ᱠᱟᱜ ᱞᱮᱜᱮ᱾ 1 ᱱᱚᱢᱵᱚᱨ ᱢᱮᱱᱟᱜ ᱟᱠᱟᱫᱟ ᱚ ᱛᱮ᱾ ᱚ ᱛᱮ ᱵᱚ ᱧᱮᱞ ᱞᱮᱜᱮ᱾ ᱚ ᱛᱮ ᱪᱮᱫ ᱠᱚ ᱦᱩᱭᱩᱜᱼᱟ ᱢᱟᱥᱮ ᱢᱮᱱ ᱯᱮ ᱟᱯᱮ? ᱚ ᱛᱮ ᱚᱛ ᱦᱚᱸ ᱦᱩᱭᱩᱜᱼᱟ ᱥᱮ ᱵᱟᱝᱟ? ᱡᱟᱦᱟᱸ ᱨᱮᱵᱚ ᱛᱤᱸᱜᱩ ᱟᱠᱟᱱᱟ᱾ ᱤᱱᱟᱹ ᱯᱚᱨᱮ ᱚ ᱛᱮ ᱚᱲᱟᱜ ᱦᱚᱸ ᱦᱩᱭᱩᱜᱼᱟ᱾ ᱛᱤᱱᱟᱹᱜ ᱠᱟᱛᱮ ᱞᱟᱹᱭ ᱠᱟᱫᱟ? ᱵᱟᱨᱭᱟ ᱠᱟᱛᱮ ᱚᱞ ᱢᱮ᱾ ᱪᱚᱞᱚ, ᱚᱛ ᱦᱩᱭᱱᱟ, ᱚᱲᱟᱜ ᱦᱩᱭᱱᱟ᱾ ᱤᱱᱟᱹ ᱯᱚᱨᱮ ᱟ ᱛᱮ ᱧᱮᱞ ᱞᱮᱜᱮ ᱵᱚᱱ᱾ ᱟ ᱛᱮ ᱟᱞᱟᱝ᱾ ᱟᱞᱟᱝ ᱫᱚ ᱵᱟᱨ ᱦᱚᱲ ᱦᱚᱸ ᱵᱩᱡᱷᱟᱹᱜ ᱠᱟᱱᱟ ᱟᱨ ᱢᱚᱪᱟ ᱨᱮᱱᱟᱜ ᱟᱞᱟᱝ ᱦᱚᱸ ᱵᱩᱡᱷᱟᱹᱜ ᱠᱟᱱᱟ᱾ ᱴᱷᱤᱠ ᱜᱮᱭᱟ᱾ ᱤᱱᱟᱹ ᱯᱚᱨᱮ ᱟ ᱛᱮ ᱟ ᱛᱮ ᱟᱹᱛᱩ ᱦᱩᱭᱱᱟ᱾ ᱴᱷᱤᱠ ᱜᱮᱭᱟ᱾ ᱤᱱᱟᱹ ᱯᱚᱨᱮ ᱤ ᱛᱮ ᱵᱚᱱ ᱧᱮᱞ ᱠᱟᱜ ᱞᱮᱜᱮ᱾ ᱤ ᱛᱮ ᱤᱯᱤᱞ᱾ ᱤᱱᱟᱹ ᱯᱚᱨᱮ ᱤ ᱛᱮ ᱟᱨ ᱵᱚ ᱪᱮᱫ ᱦᱩᱭᱩᱜ ᱠᱟᱱᱟ? ᱤᱥᱤᱱ᱾ ᱴᱷᱤᱠ ᱜᱮᱭᱟ᱾ ᱤᱱᱟᱹ ᱯᱚᱨᱮ ᱮ ᱛᱮᱵᱚ, ᱚ, ᱟ, ᱤ, ᱩ᱾ ᱩ ᱛᱮᱵᱚ ᱧᱮᱞ ᱠᱟᱜ ᱞᱮᱜᱮ᱾ ᱩ ᱛᱮ ᱪᱮᱫ ᱠᱚ ᱦᱩᱭᱩᱜᱼᱟ? ᱩᱛᱩ᱾ ᱩᱛᱩ᱾ ᱟᱨ ᱩ ᱛᱮ ᱪᱮᱫ ᱦᱩᱭᱩᱜᱼᱟ? ᱩᱞ᱾ ᱩᱞ ᱦᱚᱸ ᱦᱩᱭᱩᱜ ᱠᱟᱱᱟ᱾ ᱴᱷᱤᱠ ᱜᱮᱭᱟ᱾ ᱤᱱᱟᱹ ᱯᱚᱨᱮ ᱮ ᱛᱮᱵᱚ ᱧᱮᱞ ᱞᱮᱜᱮ᱾ ᱮ ᱛᱮ ᱪᱮᱫ ᱦᱩᱭᱩᱜ ᱠᱟᱱᱟ? ᱮᱥᱮᱞ᱾ ᱮᱠᱞᱟ᱾ ᱮᱢᱟᱱᱟᱜ ᱦᱩᱭᱩᱜᱼᱟ ᱟᱹᱰᱤ᱾